ᱜᱟᱛᱮ ᱠᱚ, ᱛᱚ ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱹᱰᱤ ᱵᱷᱮᱜᱟᱨ ᱜᱮᱭᱟ, ᱡᱟᱦᱟᱸ ᱫᱚ ᱱᱟᱦᱟᱜ ᱠᱤᱪᱷᱩ ᱫᱤᱱ ᱢᱟᱲᱟᱝ ᱟᱵᱚ ᱡᱟᱦᱟᱸᱭ ᱵᱚᱱ ᱵᱟᱲᱟᱭ ᱠᱟᱱ ᱟᱵᱚᱨᱮᱱ ᱫᱤᱥᱚᱢ ᱜᱩᱨᱩ ᱥᱤᱵᱩ ᱥᱚᱨᱮᱱᱮ ᱵᱚᱸᱜᱟ ᱛᱟᱞᱟ ᱞᱮᱱᱟ ᱟᱨ ᱩᱱᱤᱭᱟᱜ ᱫᱚᱥᱠᱨᱚᱢ ᱨᱮ ᱥᱮᱱ ᱦᱩᱭ ᱞᱮᱱᱟ᱾ ᱛᱚ ᱜᱟᱛᱮ ᱠᱚ, ᱥᱮᱱ ᱛᱚ ᱥᱮᱱ ᱦᱩᱭ ᱞᱮᱱᱟ, ᱚᱸᱰᱮᱱᱟᱜ ᱦᱟᱞᱚᱛ ᱱᱤᱝᱠᱟ ᱵᱮᱱᱟᱣ ᱠᱟᱱᱟ, ᱡᱟᱦᱟᱸ ᱫᱚ ᱦᱟᱸᱜ ᱫᱩᱱᱤᱭᱟᱹ ᱨᱮᱱ ᱦᱚᱲ ᱧᱮᱞ ᱠᱟᱛᱮ ᱠᱚ ᱦᱟᱭᱨᱟᱱ ᱟᱠᱟᱱᱟ᱾ ᱛᱚ ᱜᱟᱛᱮ ᱠᱚ, ᱱᱩᱭᱟᱜ ᱫᱚᱥᱠᱨᱚᱢ ᱵᱷᱚᱡᱽ ᱦᱤᱞᱳᱜ ᱡᱮ ᱵᱷᱤᱲ, ᱡᱟᱦᱟᱸ ᱵᱷᱤᱲ, ᱡᱟᱦᱟᱸ ᱫᱚ ᱦᱟᱸᱜ 16 ᱟᱜᱚᱥᱴ ᱦᱤᱞᱳᱜ ᱱᱚᱝᱠᱟ ᱵᱷᱤᱲ, ᱱᱚᱝᱠᱟ ᱵᱷᱤᱲ, ᱮᱠᱫᱚᱢ ᱦᱚᱲ ᱴᱷᱮᱞᱟ ᱴᱷᱮᱞᱤ ᱠᱚ ᱪᱟᱞᱟᱜ ᱠᱟᱱᱟ ᱟᱨ ᱡᱚᱢ ᱧᱩ ᱠᱟᱛᱮ ᱠᱚ ᱦᱤᱡᱩᱜ ᱠᱟᱱᱟ᱾ ᱢᱮᱱᱠᱷᱟᱱ ᱩᱱᱟᱹᱜ ᱵᱷᱤᱲ ᱨᱮᱦᱚᱸ ᱦᱟᱸᱜ ᱠᱳᱱᱳ ᱦᱚᱲ ᱠᱚᱣᱟᱜ ᱛᱚᱠᱞᱤᱯ ᱥᱮ ᱚᱥᱩᱵᱤᱫᱷᱟ ᱫᱚ ᱠᱳᱱᱳ ᱜᱮ ᱵᱟᱝ᱾ ᱡᱟ ᱥᱤᱥᱴᱮᱢ, ᱡᱟ ᱥᱩᱵᱤᱫᱷᱟ ᱵᱮᱱᱟᱣ ᱞᱮᱫ ᱛᱟᱦᱮᱱᱟ, ᱚᱱᱟ ᱨᱮᱫᱚ ᱠᱳᱱᱳ ᱥᱤᱥᱴᱮᱢ ᱜᱮ ᱵᱟᱝ᱾ ᱢᱤᱫ ᱦᱚᱲ ᱢᱤᱫ ᱥᱟᱶᱛᱮ 8000 ᱦᱚᱲ ᱠᱚ ᱵᱚᱞᱚᱜ ᱠᱟᱱᱟ, 8000 ᱦᱚᱲ ᱡᱚᱢ ᱠᱟᱛᱮ ᱠᱚ ᱩᱰᱩᱠᱚᱜ ᱠᱟᱱᱟ ᱢᱤᱫ ᱥᱟᱶᱛᱮ, ᱱᱚᱝᱠᱟ ᱵᱮᱵᱚᱥᱛᱷᱟ, ᱱᱚᱝᱠᱟ ᱥᱤᱥᱴᱮᱢ ᱛᱟᱦᱮᱸ ᱠᱟᱱᱟ᱾ ᱛᱚ ᱜᱟᱛᱮ ᱠᱚ, ᱵᱟᱭᱤᱠ ᱛᱮ, ᱪᱟᱨ ᱪᱟᱠᱟ ᱛᱮ ᱱᱚᱝᱠᱟ ᱛᱚ ᱦᱚᱲ ᱠᱚ ᱥᱮᱱ ᱞᱮᱱ ᱜᱮᱭᱟ, ᱛᱟᱲᱟᱢ ᱛᱮᱦᱚᱸ ᱦᱚᱲ ᱠᱚ ᱥᱮᱱ ᱞᱮᱱᱟ, ᱡᱚᱛᱚ ᱟᱭᱳ ᱵᱟᱵᱟ ᱜᱤᱫᱽᱨᱟᱹ ᱯᱤᱫᱽᱨᱟᱹ ᱡᱚᱛᱚ ᱠᱚ ᱥᱮᱱ ᱞᱮᱱᱟ᱾ ᱟᱨᱚ ᱪᱮᱫ ᱦᱮᱞᱤᱠᱚᱯᱴᱟᱨ ᱛᱮᱦᱚᱸ ᱟᱨ ᱟᱭᱢᱟ ᱟᱭᱢᱟ ᱦᱚᱲ ᱠᱚ ᱦᱮᱡ ᱞᱮᱱᱟ᱾ ᱛᱚ ᱫᱮᱞᱟ ᱵᱚᱱ ᱦᱟᱸᱜ, ᱤᱧ ᱛᱟᱦᱮᱸ ᱨᱮᱦᱚᱸ ᱢᱤᱫᱴᱮᱱ ᱦᱮᱞᱤᱠᱚᱯᱴᱟᱨ ᱟᱬᱜᱚ ᱞᱮᱱᱟ, ᱚᱱᱟ ᱨᱮᱱᱟᱜ ᱯᱷᱩᱴᱮᱡᱽ ᱦᱚᱸ ᱦᱮᱱᱟᱜᱼᱟ, ᱚᱱᱟ ᱦᱚᱸᱧ ᱫᱮᱠᱷᱟᱣ ᱟᱯᱮ ᱛᱟᱵᱚᱱᱟ᱾ ᱛᱚ ᱫᱮᱞᱟ ᱵᱚᱱ ᱧᱮᱞ ᱛᱟᱵᱚᱱ ᱯᱮ, ᱟᱨ ᱵᱮᱥᱤ ᱵᱟᱝ ᱫᱮᱨᱤ ᱠᱟᱛᱮ ᱵᱟᱹᱠᱤ ᱵᱷᱤᱰᱤᱭᱳᱴᱟᱜ ᱧᱮᱞ ᱛᱟᱵᱚᱱ ᱯᱮ, ᱪᱮᱫ ᱞᱮᱠᱟ ᱵᱷᱤᱲ ᱞᱮᱱᱟ᱾ ᱟᱹᱰᱤ ᱟᱭᱢᱟ ᱜᱮ ᱵᱷᱤᱲ ᱞᱮᱱᱟ, ᱛᱚ ᱧᱮᱞ ᱛᱟᱵᱚᱱ ᱯᱮ ᱱᱟᱜ, ᱫᱮᱞᱟ ᱵᱚᱱ ᱵᱷᱤᱰᱤᱭᱳ᱾ ᱛᱚ ᱱᱚᱰᱮ ᱯᱮ ᱧᱮᱞᱮᱫ ᱛᱟᱵᱚᱱᱟ ᱦᱟᱸᱜ, ᱤᱧ ᱦᱚᱸᱧ ᱪᱟᱞᱟᱜ ᱠᱟᱱᱟ ᱫᱤᱥᱚᱢ ᱜᱩᱨᱩ ᱥᱤᱵᱩ ᱥᱚᱨᱮᱱᱟᱜ ᱚᱲᱟᱜ ᱥᱮᱱ ᱜᱮ᱾ ᱛᱚ ᱟᱨ ᱠᱤᱪᱷᱩ ᱜᱷᱟᱹᱲᱤᱡ ᱵᱟᱫᱽ ᱠᱷᱟᱱ ᱜᱮ ᱥᱮᱴᱮᱨᱚᱜᱼᱟ ᱦᱟᱸᱜ᱾ ᱛᱚ ᱮᱠᱫᱚᱢ ᱥᱩᱨ ᱨᱮᱞᱮ ᱥᱮᱴᱮᱨ ᱟᱠᱟᱱᱟ ᱟᱨ ᱢᱤᱫᱴᱟᱝ ᱛᱟᱭᱱᱚᱢ ᱨᱮ ᱦᱮᱞᱤᱯᱮᱰ ᱞᱮ ᱯᱟᱨᱚᱢ ᱦᱚᱴᱚ ᱠᱟᱫᱟ᱾ ᱟᱨ ᱱᱚᱣᱟ ᱠᱚᱨᱮ ᱰᱨᱳᱱ ᱯᱮ ᱧᱮᱞᱮᱫ ᱛᱟᱵᱚᱱᱟ, ᱰᱨᱳᱱ ᱦᱟᱸᱜ ᱯᱮᱭᱟ ᱯᱩᱱᱭᱟ ᱰᱨᱳᱱ ᱠᱚ ᱚᱴᱟᱝ ᱠᱟᱫᱟ᱾ ᱛᱚ ᱫᱮᱞᱟ ᱵᱚᱱ ᱚᱱᱟ ᱦᱟᱸᱜ ᱤᱧ ᱩᱫᱩᱜ ᱟᱯᱮ ᱠᱟᱱ ᱛᱟᱵᱚᱱᱟ ᱢᱤᱫ ᱠᱟᱹᱴᱤᱡ᱾ ᱱᱚᱛᱮ ᱯᱮ ᱧᱮᱞᱮᱫ ᱛᱟᱵᱚᱱᱟ ᱦᱟᱸᱜ, ᱱᱚᱜᱼᱚᱭ ᱞᱟ ᱱᱚᱣᱟ ᱰᱨᱳᱱ᱾ ᱛᱚ ᱫᱚᱢᱮ ᱰᱨᱳᱱ᱾ ᱯᱳᱥᱴ ᱱᱚᱢᱵᱚᱨ 1 ᱵᱚᱱ ᱥᱮᱴᱮᱨ ᱟᱠᱟᱱᱟ᱾ पानी मारना ठीक है बेटा। ᱛᱚ ᱧᱮᱞᱮᱫ ᱛᱟᱵᱚᱱᱟ ᱯᱮ, ᱮᱠᱫᱚᱢ ᱦᱟᱸᱜ ᱞᱮ ᱥᱩᱨ ᱦᱮᱡ ᱟᱠᱟᱱᱟ ᱦᱟᱸᱜ, ᱡᱟᱦᱟᱸ ᱦᱟᱸᱜ ᱜᱩᱨᱩᱡᱤᱭᱟᱜ ᱚᱲᱟᱜ ᱥᱩᱨ ᱛᱮ᱾ ᱛᱚ ᱞᱟᱦᱟᱨᱮ ᱡᱟᱦᱟᱸ ᱯᱮᱱᱰᱮᱞ ᱞᱮᱠᱟ ᱯᱮ ᱧᱮᱞᱮᱫ ᱛᱟᱵᱚᱱᱟ, ᱚᱱᱟ ᱴᱷᱮᱱ ᱜᱮ ᱠᱟᱱᱟ ᱦᱟᱸᱜ᱾ ᱛᱚ ᱱᱩᱠᱩ ᱞᱟᱝ ᱟᱹᱰᱤ ᱦᱚᱲ ᱡᱚᱢ ᱠᱟᱛᱮ ᱠᱚ ᱨᱩᱣᱟᱹᱲ ᱠᱟᱱᱟ ᱦᱟᱸᱜ, ᱟᱨ ᱟᱞᱮ ᱫᱚ ᱞᱟᱦᱟ ᱥᱮᱫ ᱜᱮᱞᱮ ᱪᱟᱞᱟᱜ ᱠᱟᱱᱟ᱾ ᱛᱚ ᱯᱨᱚᱪᱩᱨ ᱵᱷᱤᱲ, ᱯᱨᱚᱪᱩᱨ ᱵᱷᱤᱲ ᱧᱮᱞᱮᱫ ᱛᱟᱵᱚᱱᱟ ᱯᱮ᱾ हम लोग उधर होके आते तो अच्छा होता। कचरा है, पूरा कचरा लग जाएगा। संघर्ष से झारखंड का निर्माण किया और साथ साथ देश की आवाज। ᱛᱚ ᱱᱚᱣᱟ ᱴᱷᱮᱱ ᱜᱮ ᱞᱟᱦᱟ ᱥᱮᱫ ᱞᱮᱸᱜᱟ ᱛᱤ ᱟᱲᱮ ᱛᱮ ᱱᱚᱣᱟ ᱯᱮ ᱧᱮᱞᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱫᱤᱥᱚᱢ ᱜᱩᱨᱩ ᱥᱤᱵᱩ ᱥᱚᱨᱮᱱᱟᱜ ᱵᱟᱸᱫᱷ᱾ ᱛᱚ ᱱᱚᱜᱼᱚᱭ ᱞᱟᱝ ᱵᱟᱸᱫᱷ ᱦᱚᱸ ᱟᱭᱢᱟ ᱢᱟᱨᱟᱝ ᱜᱮᱭᱟ᱾ ᱟᱭᱢᱟ ᱢᱟᱨᱟᱝ ᱜᱮᱭᱟ ᱟᱨ ᱛᱤᱱᱟᱹᱜ ᱥᱩᱱᱫᱚᱨᱚᱛᱟ ᱱᱚᱣᱟ ᱵᱟᱸᱫᱷ ᱠᱚ ᱵᱮᱱᱟᱣ ᱟᱠᱟᱫᱼᱟ᱾ ᱠᱷᱚᱵᱚᱨ ᱧᱟᱢᱚᱜ ᱠᱟᱱᱟ, ᱱᱚᱣᱟ ᱵᱟᱸᱫᱷ ᱵᱟᱯᱞᱟ ᱨᱮᱦᱚᱸ ᱟᱭᱢᱟ ᱦᱚᱲ ᱠᱚ ᱦᱮᱡ ᱞᱮᱱᱟ ᱟᱨ ᱡᱚᱢ ᱵᱟᱲᱟ ᱞᱮᱫ ᱛᱟᱦᱮᱱᱟᱠᱚ᱾ ᱛᱚ ᱱᱚᱜᱼᱚᱭ ᱞᱟᱝ ᱵᱟᱸᱫᱷ ᱟᱲᱮ ᱨᱮᱜᱮ ᱤᱧ ᱦᱚᱧ ᱛᱤᱸᱜᱩ ᱟᱠᱟᱱᱟ, ᱟᱨᱚ ᱠᱚ ᱛᱤᱸᱜᱩ ᱟᱠᱟᱱᱟ᱾ ᱞᱟᱦᱟ ᱥᱮᱱ ᱦᱟᱸᱜ ᱵᱷᱤᱲ ᱜᱮᱭᱟ, ᱚᱱᱟ ᱠᱷᱟᱹᱛᱤᱨ ᱛᱮ ᱵᱟᱝᱞᱮ ᱞᱟᱦᱟᱜ ᱠᱟᱱᱟ᱾ ᱛᱚ ᱞᱟᱭᱤᱱ ᱞᱟᱭᱤᱱ ᱛᱮᱞᱮ ᱛᱤᱸᱜᱩ ᱟᱠᱟᱱᱟ᱾ ᱛᱚ ᱱᱚᱜᱼᱚᱭ ᱯᱮ ᱧᱮᱞᱮᱫ ᱛᱟᱵᱚᱱᱟ ᱱᱚᱣᱟ ᱵᱟᱸᱫᱷ ᱨᱮᱱᱟᱜ ᱪᱤᱛᱟᱹᱨ ᱱᱚᱜᱼᱚ ᱱᱚᱝᱠᱟ᱾ ᱫᱮᱞᱟ ᱵᱚᱱ ᱦᱟᱸᱜ ᱞᱟᱦᱟ ᱥᱮᱱᱟᱜ ᱵᱷᱤᱲ ᱟᱨᱚᱧ ᱩᱫᱩᱜ ᱟᱯᱮ ᱠᱟᱱ ᱛᱟᱵᱚᱱᱟ᱾ ᱫᱮᱞᱟ ᱵᱚᱱ ᱡᱚᱲᱟᱣ ᱛᱟᱦᱮᱱ ᱛᱟᱵᱚᱱᱟ ᱯᱮ ᱵᱷᱤᱰᱤᱭᱳ ᱨᱮ᱾ ᱛᱚ ᱜᱟᱛᱮ ᱠᱚ, ᱧᱮᱞᱮᱫ ᱛᱟᱵᱚᱱ ᱯᱮ, ᱱᱚᱜᱼᱚᱭ ᱱᱟ ᱢᱤᱫᱴᱟᱝ ᱦᱮᱞᱤᱠᱚᱯᱴᱟᱨ ᱦᱟᱸᱜ ᱦᱤᱡᱩᱜ ᱠᱟᱱᱟ᱾ ᱤᱧ ᱛᱟᱦᱮᱸ ᱨᱮᱫᱚ ᱱᱚᱣᱟ ᱜᱮ ᱦᱟᱸᱜ ᱤᱧ ᱧᱮᱞ ᱟᱬᱜᱚ ᱨᱟᱠᱟᱵ ᱞᱮᱫ ᱛᱟᱦᱮᱱᱟ᱾ ᱛᱚ ᱫᱮᱞᱟ ᱵᱚᱱ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ, ᱦᱤᱡᱩᱜ ᱠᱟᱱᱟ, ᱚᱠᱟ ᱴᱷᱮᱱᱟᱜ ᱩᱰᱟᱹᱱ ᱠᱟᱱᱟ, ᱚᱱᱟ ᱠᱚ ᱡᱚᱛᱚᱧ ᱧᱮᱞ ᱦᱚᱪᱚᱭᱮᱫ ᱯᱮ ᱛᱟᱵᱚᱱᱟ ᱦᱟᱸᱜ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ନାଇଁ, ଇଏ ଗୋଟେ ହୁଆଁ ଉତର ସେଟା ଗେଲ। ଏଟା ଉର୍ଲଇ ମତଲବ ହୁଆଁ ଗେଲ। अमित सिंह हो और ऐसे जोगी। ᱛᱚ ᱧᱮᱞᱮᱫ ᱛᱟᱵᱚᱱ ᱯᱮ, ᱫᱮᱞᱟ ᱵᱚᱱ ᱱᱚᱜᱼᱚᱭ ᱞᱟᱝ ᱢᱤᱫᱴᱮᱱ ᱦᱩᱭᱩᱜ ᱠᱟᱱᱟ ᱟᱬᱜᱚᱱᱟ᱾ ᱛᱚ ᱧᱮᱞ ᱦᱚᱪᱚᱭᱮᱫ ᱯᱮ ᱛᱟᱵᱚᱱ ᱦᱟᱸᱜ, ᱡᱚᱲᱟᱣ ᱛᱟᱦᱮᱱ ᱯᱮ᱾ ᱱᱤᱛᱚᱜ ᱜᱮ ᱱᱚᱣᱟ ᱥᱩᱨ ᱨᱮᱜᱮ ᱟᱬᱜᱚᱱᱟ᱾